ᱞᱚᱜᱮ ᱞᱚᱜᱮ 50,000 ᱵᱟᱱᱰᱤᱞ ᱮ ᱪᱩᱠᱩ ᱠᱮᱫᱟ᱾ 50,000 ᱵᱟᱱᱰᱤᱞ ᱪᱩᱠᱩ ᱠᱮᱫᱟ᱾ ᱯᱷᱩᱨᱜᱟᱹ, ᱦᱮᱸ᱾ ᱠᱟᱱᱟ, ᱛᱟᱢᱩᱞᱯᱩᱨ ᱨᱮ ᱫᱷᱚᱨᱱᱟ ᱞᱮ ᱫᱩᱲᱩᱵ ᱠᱟᱱᱟ, ᱟᱨ ᱞᱮ ᱛᱟᱲᱟᱢ ᱫᱟ, ᱟᱨ ᱩᱱᱠᱩ ᱫᱚ, ᱩᱱᱠᱩ ᱦᱮᱸᱫᱮ ᱢᱮᱪᱚ, ᱩᱱᱠᱩ ᱯᱩᱸᱰ ᱢᱮᱪᱚ ᱛᱩᱞᱩᱡ ᱨᱩᱝᱜᱤᱭᱟ ᱨᱮᱠᱚ ᱢᱤᱴᱤᱝ ᱫᱟ᱾ 1 ᱞᱟᱠᱷ ᱦᱚᱲ ᱠᱚ ᱡᱟᱣᱨᱟ ᱠᱚᱣᱟ ᱠᱚ ᱢᱮᱪᱚ, ᱟᱵᱚ ᱱᱚᱣᱟ ᱮᱥᱴᱤ ᱵᱤᱨᱳᱫᱷ ᱞᱟᱹᱜᱤᱫ᱾ ᱛᱮᱦᱮᱧ ᱫᱤᱯᱮᱱ ᱵᱚᱲᱚ ᱢᱚᱦᱟᱥᱚᱭ ᱩᱫᱟᱞᱜᱩᱲᱤ ᱨᱮᱱ ᱠᱟᱱᱟᱭ ᱥᱮ ᱵᱟᱝ? ᱫᱤᱯᱮᱱ ᱵᱚᱲᱚ ᱢᱚᱦᱟᱥᱚᱭ ᱵᱤᱨᱳᱫᱷ ᱫᱟ ᱮᱥᱴᱤ᱾ ᱫᱤᱯᱮᱱ ᱵᱚᱲᱚ ᱢᱚᱦᱟᱥᱚᱭ ᱮᱥᱴᱤ ᱵᱤᱨᱳᱫᱷ ᱠᱟ᱾ ᱚᱱᱟ ᱤᱭᱟᱹᱛᱮ ᱟᱵᱚᱨᱮᱱ ᱩᱱᱠᱩ ᱢᱤᱫ ᱵᱟᱨ ᱦᱮᱸᱫᱮ ᱢᱮᱪᱚ ᱢᱮᱱᱟᱜ ᱠᱚᱣᱟ, ᱩᱱᱠᱩ ᱠᱚᱯᱮ ᱩᱨᱩᱢ ᱠᱟᱠᱚᱣᱟ᱾ ᱪᱮᱫ ᱦᱚᱸ ᱵᱟᱝ ᱪᱤᱠᱟ ᱠᱚ ᱦᱩᱭᱩᱜᱼᱟ, ᱩᱱᱠᱩᱣᱟᱜ ᱠᱟᱛᱷᱟ ᱛᱮ ᱟᱞᱚᱯᱮ ᱪᱟᱞᱟᱜᱼᱟ, ᱴᱷᱤᱠ ᱜᱮᱭᱟ? ᱟᱵᱚ ᱛᱟᱞᱟᱨᱮ ᱯᱨᱮᱥᱤᱰᱮᱱᱴ ᱠᱟᱱᱟ, ᱱᱩᱠᱤᱱᱟᱜ ᱟᱹᱭᱩᱨ ᱛᱮᱯᱮ ᱪᱟᱞᱟᱜᱼᱟ, ᱴᱷᱤᱠ ᱜᱮᱭᱟ? ᱟᱨ ᱚᱠᱚᱭ ᱱᱤᱛᱚᱜ ᱠᱚ ᱯᱨᱮᱥᱤᱰᱮᱱᱴ ᱥᱮᱠᱨᱮᱴᱟᱨᱤ ᱵᱟᱲᱟᱣ ᱠᱟᱱ, ᱠᱟᱰᱟ ᱜᱩᱯᱤ ᱠᱚ ᱠᱟᱱᱟ ᱠᱚ᱾ ᱱᱚᱣᱟ ᱠᱟᱛᱷᱟ ᱯᱮ ᱫᱤᱥᱟᱹ ᱫᱚᱦᱚ ᱠᱟᱜᱼᱟ᱾ ᱤᱧ ᱫᱩᱨᱜᱟ ᱥᱚᱨᱮᱱ ᱛᱟᱦᱮᱱ ᱵᱷᱳᱨ ᱪᱮᱫ ᱦᱚᱸ ᱵᱟᱯᱮ ᱵᱚᱛᱚᱨᱚᱜᱼᱟ᱾ ᱫᱟᱫᱟ ᱠᱚ ᱤᱧ ᱜᱚᱡᱮᱧ ᱠᱚ ᱜᱚᱴᱟᱭᱮᱫᱟ, ᱫᱟᱫᱟ ᱠᱚ ᱤᱧ ᱴᱷᱩᱭᱤᱧ ᱠᱚ ᱜᱚᱴᱟᱭᱮᱫᱟ, ᱮᱱ ᱦᱚᱸ ᱵᱟᱹᱧ ᱵᱚᱛᱚᱨᱚᱜ ᱠᱟᱱᱟ᱾ ᱛᱮᱦᱮᱧ ᱱᱚᱰᱮ ᱟᱭᱢᱟ ᱰᱷᱮᱨ ᱠᱟᱛᱷᱟᱧ ᱨᱚᱲ ᱠᱮᱫᱟ᱾ ᱱᱩᱠᱩ ᱥᱚᱲᱚᱡᱚᱱᱛᱨᱚ ᱠᱟᱛᱮ ᱫᱟᱫᱟ ᱠᱚ ᱟᱵᱚᱨᱮᱱ ᱦᱚᱲ ᱠᱚ ᱥᱚᱲᱚᱡᱚᱱᱛᱨᱚ ᱠᱚ ᱦᱩᱭᱩᱜᱼᱟ᱾ ᱤᱧ ᱞᱮᱠᱟᱱ ᱦᱚᱲ ᱜᱚᱡ ᱞᱮᱱᱠᱷᱟᱱ, ᱤᱧᱟᱹᱜ ᱢᱟᱭᱟᱢ ᱚᱛ ᱨᱮ ᱡᱚᱨᱚ ᱞᱮᱱᱠᱷᱟᱱ 10ᱴᱤ ᱫᱩᱨᱜᱟ ᱥᱚᱨᱮᱱ ᱠᱚ ᱡᱟᱱᱟᱢᱚᱜᱼᱟ᱾ ᱟᱨ ᱱᱚᱣᱟ ᱞᱚᱜᱮ ᱞᱚᱜᱮ 50,000 ᱵᱟᱱᱰᱤᱞ ᱮ ᱪᱩᱠᱩ ᱠᱮᱫᱟ᱾ 50,000 ᱵᱟᱱᱰᱤᱞ ᱪᱩᱠᱩ ᱠᱮᱫᱟ᱾ ᱯᱷᱩᱨᱜᱟᱹ, ᱦᱮᱸ᱾ ᱚᱠᱟ ᱞᱮᱠᱟᱭ ᱵᱷᱚᱨᱟᱣ ᱠᱮᱫᱟ ᱮᱠᱫᱚᱢ ᱚᱱᱟ ᱟᱱᱰᱟᱨ ᱯᱮᱱᱴ ᱵᱷᱤᱛᱨᱤ ᱨᱮ ᱵᱚᱞᱮ᱾ ᱮᱠᱫᱚᱢ ᱵᱤᱢᱚᱞ ᱫᱟᱭ ᱢᱮᱱᱫᱟ ᱮᱠᱫᱚᱢ ᱦᱟᱱᱟ ᱡᱤᱱᱤᱥ ᱞᱟᱛᱟᱨ ᱨᱮ ᱵᱷᱚᱨᱟᱣ ᱠᱮᱫᱟ᱾ ᱫᱟᱱᱫᱟ ᱫᱟᱹᱨ᱾ ᱞᱩᱠᱷᱤᱨᱟᱢ ᱫᱚ ᱧᱮᱨ ᱵᱷᱚᱨᱟᱣ ᱠᱮᱫᱮᱭᱟ, ᱮᱠᱫᱚᱢ ᱨᱟᱸᱜᱟᱣ ᱮᱱᱟ ᱞᱩᱠᱷᱤᱨᱟᱢ ᱦᱚᱸ᱾ ᱛᱟᱭᱚᱢ ᱛᱮ ᱟᱫᱚ ᱦᱟᱹᱴᱤᱧ ᱯᱟᱲᱟᱣ ᱮᱱᱟ᱾ ᱴᱷᱤᱠ ᱜᱮᱭᱟ᱾ ᱛᱟᱭᱚᱢ ᱛᱮ ᱵᱟᱰᱟᱭᱱᱟ ᱵᱟᱝ, ᱵᱟᱰᱟᱭᱱᱟ ᱤᱱᱠᱟ ᱛᱮᱜᱮ ᱰᱨᱟᱭᱵᱷᱟᱨ ᱦᱚᱸᱭ ᱧᱮᱞ ᱛᱤᱭᱳᱜ ᱞᱮᱫᱮᱭᱟ᱾ ᱛᱚ ᱟᱞᱮ ᱦᱚᱸᱞᱮ ᱰᱟᱣᱩᱴ ᱠᱮᱫᱟ, 1.5 ᱞᱟᱠᱷ ᱛᱚ ᱵᱟᱠᱚ ᱮᱢᱚᱜᱼᱟ, ᱮᱢᱚᱜ ᱠᱷᱟᱡ 2 ᱠᱚ ᱮᱢᱚᱜᱼᱟ, ᱟᱨ ᱠᱷᱟᱡ 1 ᱞᱟᱠᱷ ᱠᱚ ᱮᱢᱚᱜᱼᱟ᱾ ᱛᱟᱭᱚᱢ ᱛᱮ ᱵᱟᱰᱟᱭᱱᱟ, ᱛᱟᱭᱚᱢ ᱛᱮ ᱤᱧ ᱦᱚᱸ 2000 ᱠᱚ ᱠᱩᱞ ᱡᱩᱴᱩᱡ ᱫᱤᱧᱟ᱾ ᱡᱚᱛᱚ ᱦᱚᱲ ᱚᱱᱠᱟ ᱦᱟᱹᱴᱤᱧ ᱵᱟᱲᱟ ᱠᱚ, ᱫᱮᱵᱤᱞᱟᱞ ᱛᱷᱚᱲᱟ ᱠᱚ ᱠᱩᱞ ᱫᱮᱭᱟ, ᱨᱚᱢᱮᱥ ᱥᱟᱨ ᱠᱚ ᱠᱩᱞ ᱫᱮᱭᱟ᱾ ᱚᱠᱟᱴᱟᱜ 50,000 ᱠᱩᱢᱵᱽᱲᱩ, ᱵᱩᱡᱷᱟᱹᱣ ᱠᱮᱫᱟ ᱠᱚ ᱩᱱᱠᱩ ᱦᱚᱸ, ᱵᱩᱡᱷᱟᱹᱣ ᱫᱚ᱾ ᱟᱫᱚ ᱮᱢᱟᱜ ᱠᱚᱣᱟ 2000, 2000᱾ ᱱᱟᱨᱟᱱ 1000 ᱠᱚ ᱠᱩᱞ ᱫᱮᱭᱟ, ᱢᱟᱱᱮ ᱢᱩᱴᱷᱟᱹ ᱛᱮ ᱠᱩᱞᱟᱜ ᱠᱚᱣᱟ᱾ ᱚᱸᱰᱮ ᱮᱱᱦᱚᱸᱭ ᱟᱹᱛ ᱠᱮᱫ ᱜᱮᱭᱟ ᱮᱱᱛᱮᱫ᱾ ᱛᱟᱨᱯᱚᱨᱮ ᱚᱸᱰᱮ ᱢᱤᱫ ᱫᱤᱱ ᱞᱮ ᱪᱟᱞᱟᱣ ᱞᱮᱱᱟ ᱫᱩᱨᱜᱟᱹ ᱛᱟᱞᱮ ᱜᱮ, ᱟᱴ ᱡᱚᱱ ᱞᱮ ᱪᱟᱞᱟᱣ ᱞᱮᱱᱟ᱾ ᱚᱸᱰᱮ ᱜᱮ ᱮᱱᱛᱮᱫ ᱤᱭᱟᱹᱛᱮ ᱯᱨᱚᱢᱳᱫ ᱛᱮ ᱜᱮ ᱞᱮᱠᱷᱟ ᱠᱮᱫ ᱞᱮᱭᱟᱭ ᱰᱟᱭᱨᱮᱠᱴ ᱟᱴ ᱡᱚᱱ᱾ ᱟᱴ ᱡᱚᱱ ᱟᱨᱚᱱᱟᱭ ᱠᱚ ᱞᱟᱜᱟᱣᱟᱫ ᱞᱮᱭᱟ, ᱡᱚᱛᱚ ᱦᱚᱲ ᱟᱨᱚᱱᱟᱭ ᱠᱚ ᱮᱢᱟᱫ ᱞᱮᱭᱟ᱾ ᱟᱨ ᱟᱴ ᱡᱚᱱᱮ ᱞᱮᱠᱷᱟ ᱞᱮ 10,000 ᱠᱟᱛᱮ 80,000 ᱮ ᱮᱢᱟᱫ ᱞᱮᱭᱟ᱾ 80,000 ᱮ ᱮᱢᱟᱫ ᱞᱮᱭᱟ, ᱪᱟᱞᱟᱣ ᱱᱟᱞᱮ ᱠᱚᱠᱲᱟᱡᱟᱨ, ᱫᱟᱠᱟ ᱞᱮ ᱡᱚᱢ ᱵᱟᱲᱟ ᱠᱮᱫᱟ᱾ ᱛᱟᱭᱚᱢ ᱛᱮ ᱢᱮᱱᱮᱫ ᱠᱟᱱ, ᱱᱚᱣᱟ ᱫᱚ ᱜᱩᱣᱟᱦᱟᱴᱤ ᱯᱨᱳᱜᱨᱟᱢ ᱪᱟᱞᱟᱜ ᱦᱟᱱᱛᱮ ᱱᱟᱛᱮ ᱢᱮᱱᱟᱜᱼᱟ, ᱚᱱᱟᱛᱮ ᱚᱱᱟ ᱫᱚᱵᱚᱱ ᱫᱚᱦᱚ ᱠᱟᱜᱼᱟ᱾ ᱤᱧ ᱡᱮ 8000 ᱠᱚ ᱮᱢᱟᱫᱤᱧᱟ ᱟᱨ ᱮᱴᱟᱜ ᱠᱚᱫᱚ 2-3 ᱦᱟᱡᱟᱨ ᱠᱚ ᱮᱢᱟᱜ ᱠᱚᱣᱟ ᱟᱨ ᱡᱚᱛᱚᱭ ᱤᱫᱤ ᱠᱮᱫᱟ ᱫᱩᱨᱜᱟᱹ᱾ ᱪᱟᱵᱟᱭᱮᱱᱟ᱾ ᱤᱱᱟᱹ ᱠᱟᱛᱮ ᱟᱨᱦᱚᱸ ᱜᱩᱣᱟᱦᱟᱴᱤ ᱚᱱᱮ ᱥᱚᱯᱚᱛ ᱠᱚᱢᱤᱴᱤ ᱚᱱᱟ ᱤᱭᱟᱹ ᱵᱮᱱᱟᱣᱮᱱ᱾ ᱮᱱ ᱦᱤᱞᱳᱜ ᱤᱭᱟᱹ ᱢᱮᱱ ᱞᱮᱫᱟ, ᱯᱨᱚᱢᱳᱫ ᱮ ᱢᱮᱱ ᱞᱮᱫᱟ ᱛᱚ, ᱚᱸᱰᱮᱱᱟᱜ ᱡᱚᱢ ᱧᱩ ᱠᱷᱚᱨᱪᱟ ᱠᱚ ᱪᱮᱫ ᱠᱚ ᱤᱧ ᱮᱢᱚᱜᱼᱟ᱾ ᱛᱟᱭᱚᱢ ᱛᱮ ᱟᱞᱮ ᱢᱟ ᱚᱠᱚᱭ ᱦᱚᱸ ᱵᱟᱞᱮ ᱠᱷᱚᱵᱚᱨ ᱵᱟᱲᱟᱭᱮᱫ ᱠᱟᱱ, ᱵᱤᱢᱚᱞ ᱫᱟ ᱦᱚᱸ ᱪᱩᱯᱪᱟᱯ᱾ ᱫᱩᱨᱜᱟᱹ, ᱛᱤᱱ ᱠᱚᱨᱮᱢ ᱠᱷᱚᱵᱚᱨ ᱠᱟᱛᱮᱢ ᱤᱭᱟᱹ ᱠᱮᱫ, 1,20,000 ᱴᱟᱠᱟᱢ ᱩᱴᱷᱟᱹᱣ ᱟᱹᱜᱩ ᱠᱮᱫ ᱟᱨ ᱵᱟᱢ ᱞᱟᱹᱭ ᱵᱟᱲᱟᱭᱮᱫ ᱠᱟᱱ, ᱞᱟᱹᱭ ᱵᱟᱲᱟ ᱜᱮ ᱵᱟᱹᱱᱩᱜᱼᱟ᱾ ᱛᱟᱭᱚᱢ ᱛᱮ ᱵᱟᱰᱟᱭᱱᱟ, ᱤᱭᱟᱹ, ᱵᱤᱢᱚᱞ ᱫᱟ 20,000 ᱮ ᱦᱟᱹᱴᱤᱧ ᱫᱤᱭᱟ, ᱚᱸᱰᱮ ᱠᱷᱚᱡ ᱵᱟᱰᱟᱭᱱᱟ᱾ ᱵᱤᱢᱚᱞ ᱫᱟ 20,000 ᱮ ᱦᱟᱹᱴᱤᱧ ᱫᱤᱭᱟ, ᱛᱚᱵᱮ ᱩᱱᱤ ᱢᱟᱢ ᱞᱟᱹᱭ ᱩᱛᱟᱹᱨ ᱠᱮᱫ ᱤᱧ ᱴᱷᱮᱡ᱾ ᱤᱧ ᱴᱷᱮᱡ ᱞᱟᱹᱭ ᱠᱮᱫ, ᱤᱧ ᱫᱚ ᱟᱨᱦᱚᱸ ᱮᱴᱟᱜ ᱦᱚᱲᱤᱧ ᱞᱟᱹᱭᱟᱫ ᱠᱚᱣᱟ᱾ ᱤᱱᱠᱟ ᱤᱱᱠᱟᱛᱮ ᱢᱤᱫ ᱫᱚᱢ ᱥᱤᱜᱽᱱᱮᱴ ᱨᱮᱞᱮ ᱪᱟᱞᱟᱣᱱᱟ᱾ ᱚᱸᱰᱮ ᱥᱤᱜᱽᱱᱮᱴ ᱨᱮᱦᱚᱸ ᱯᱟᱥᱮᱡ 2 ᱞᱟᱠᱷ ᱵᱟᱝ ᱫᱚ ᱛᱤᱱᱟᱹᱜ ᱠᱚ ᱮᱢᱟᱜ ᱞᱮ᱾ ᱞᱩᱠᱷᱤᱨᱟᱢ ᱟᱨ ᱤᱭᱟᱹ ᱠᱤᱱ ᱵᱚᱞᱚᱭᱮᱱᱟ ᱯᱚᱭᱥᱟ ᱩᱰᱩᱠ ᱟᱛᱟᱝ᱾ ᱯᱚᱭᱥᱟ ᱟᱛᱟᱝ ᱠᱟᱛᱮ ᱯᱚᱠᱮᱴ ᱠᱤᱱ ᱵᱷᱚᱨᱟᱣ ᱠᱟᱫᱟ, ᱯᱷᱩᱞᱟᱹᱣ ᱜᱮ ᱧᱮᱞᱚᱜ ᱠᱟᱱ ᱛᱟᱹᱠᱤᱱᱟ᱾ ᱫᱮᱞᱟ ᱦᱟᱱᱛᱮ ᱨᱮᱵᱚᱱ ᱦᱟᱹᱴᱤᱧᱟ᱾ ᱢᱮᱱᱛᱮ ᱠᱤᱱ, ᱦᱮ, 50,000 ᱜᱮᱪᱚ ᱮᱢ ᱠᱟᱱ, ᱚᱱᱠᱟᱭ ᱫᱟᱹᱠᱤᱱ᱾ 50,000 ᱢᱚᱛᱚ ᱠᱷᱟᱹᱞᱤ 3,500 ᱠᱟᱛᱮ ᱞᱮ ᱦᱟᱹᱴᱤᱧ ᱠᱮᱫᱟ᱾ ᱟᱭᱢᱟ ᱦᱚᱲ ᱞᱮ ᱛᱟᱦᱮᱸ ᱠᱟᱱᱟ, ᱵᱤᱢᱚᱞ ᱫᱟ ᱜᱟᱹᱰᱤ ᱛᱟᱦᱮᱸ ᱠᱟᱱᱟ, ᱵᱤᱱᱴᱩ ᱫᱟᱣᱟᱜ ᱜᱟᱹᱰᱤ ᱛᱟᱦᱮᱸ ᱠᱟᱱᱟ᱾ 10,000, 10,000 ᱠᱤᱱ ᱮᱢᱟᱜ ᱠᱤᱱᱟ ᱟᱨ 3,500 ᱠᱟᱛᱮ ᱞᱮ ᱦᱟᱹᱴᱤᱧ ᱠᱮᱫᱟ, ᱪᱟᱵᱟᱭᱮᱱᱟ᱾ ᱚᱸᱰᱮ ᱠᱤᱱ ᱜᱟᱭᱮᱵ ᱠᱮᱫᱟ ᱚᱸᱰᱮ ᱦᱚᱸ᱾ ᱤᱱᱟᱹ ᱠᱟᱛᱮ ᱦᱚᱞᱟ ᱢᱟᱦᱫᱮᱨ ᱚᱱᱟ ᱤᱭᱟᱹ, ᱢᱚᱡᱽ ᱛᱮ ᱤᱭᱟᱹ ᱵᱟᱝ ᱤᱭᱟᱹ ᱠᱟᱱᱛᱮ ᱪᱮᱫ ᱠᱚ ᱵᱟᱝ ᱯᱨᱮᱥ ᱢᱤᱴ ᱵᱟᱲᱟ ᱜᱚᱫ ᱠᱮᱫ ᱫᱩᱨᱜᱟᱹ᱾ ᱛᱟᱭᱚᱢ ᱛᱮ ᱫᱤᱯᱮᱱ ᱛᱟᱠᱚ ᱚᱠᱚᱭ ᱠᱚᱪᱚᱝ ᱠᱚ ᱯᱷᱳᱱ ᱠᱮᱫᱟ ᱠᱚ, ᱢᱟᱫᱷᱚᱵ ᱪᱷᱮᱛᱨᱤ ᱠᱚ ᱢᱮᱛᱟ ᱫᱮᱭᱟ᱾ ᱢᱟᱫᱷᱚᱵ ᱪᱷᱮᱛᱨᱤ ᱫᱚ ᱪᱮᱫ ᱠᱮᱫᱟ, ᱟᱨ ᱫᱤᱯᱮᱱ ᱛᱟᱠᱚ ᱟᱯᱥᱩ ᱨᱮᱱ ᱠᱚᱲᱟ ᱠᱚ ᱤᱭᱟᱹ ᱠᱟᱛᱮ ᱯᱮᱭᱟ ᱡᱟᱭᱞᱳ ᱠᱚ ᱮᱢ ᱮᱱᱟ, ᱯᱮᱭᱟ ᱡᱟᱭᱞᱳ ᱟᱨ ᱥᱮ 2 ᱞᱟᱠᱷ ᱴᱟᱠᱟ ᱠᱚ ᱮᱢ ᱮᱱᱟ᱾ ᱚᱱᱟ ᱦᱚᱸ ᱟᱞᱮ 30-31 ᱦᱟᱡᱟᱨ ᱮ ᱫᱚᱦᱚ ᱦᱚᱴᱚᱣᱟᱜ ᱞᱮᱭᱟ ᱟᱨ ᱡᱟᱭᱞᱳᱭ ᱫᱚᱦᱚ ᱦᱚᱴᱚ ᱠᱮᱫᱟ ᱟᱨ ᱮ ᱪᱟᱞᱟᱣ ᱮᱱᱟ᱾ ᱚᱸᱰᱮ ᱦᱚᱸᱭ ᱢᱟᱹᱨᱩ ᱠᱮᱫᱟ᱾ ᱤᱱᱟᱹ ᱠᱟᱛᱮ ᱟᱨᱦᱚᱸ ᱦᱚᱞᱟ ᱢᱟᱦᱫᱮᱨ ᱞᱮ ᱪᱟᱞᱟᱣ ᱮᱱᱟ, ᱚᱱᱟ ᱥᱩᱠᱚᱞᱵᱟᱨ ᱦᱤᱞᱳᱜ᱾ ᱮᱱ ᱦᱤᱞᱳᱜ ᱮᱠᱫᱚᱢ ᱚᱱᱟ ᱯᱚᱭᱥᱟ ᱜᱩᱫᱟᱢ ᱴᱷᱮᱡ ᱞᱮ ᱵᱚᱞᱚ ᱞᱮᱱᱟ, ᱯᱚᱭᱥᱟ ᱜᱩᱫᱟᱢ ᱯᱨᱚᱢᱳᱫᱟᱜ᱾ ᱩᱱᱠᱩ ᱩᱨᱟᱹᱣ ᱵᱟᱝ, ᱢᱤᱫ ᱯᱞᱟᱥᱴᱤᱠ ᱯᱚᱭᱥᱟ ᱮᱢᱟᱜ ᱠᱚᱣᱟ ᱭᱟ ᱩᱱᱤ ᱤᱭᱟᱹ, ᱪᱤᱞᱤ ᱠᱚ ᱢᱮᱛᱟᱭᱟ, ᱥᱳᱢᱱᱟᱛᱷ᱾ ᱢᱤᱫᱴᱮᱡ ᱯᱞᱟᱥᱴᱤᱠ, ᱞᱟᱹᱴᱩ ᱯᱞᱟᱥᱴᱤᱠ ᱨᱮ ᱵᱷᱚᱨᱟ ᱯᱮᱨᱮᱡ ᱦᱟᱢᱟᱞ ᱜᱮ ᱩᱰᱩᱠ ᱛᱮ ᱮᱢᱟᱜ ᱠᱚᱣᱟ᱾ ᱛᱟᱭᱚᱢ ᱛᱮ ᱟᱞᱮ ᱢᱟ ᱛᱤᱱᱟᱹᱜ ᱜᱟᱱ ᱵᱟᱭ ᱮᱢᱟᱜ ᱞᱮ, ᱫᱩᱨᱜᱟᱹᱭ ᱢᱮᱱᱫᱟ 1 ᱞᱟᱠᱷ ᱜᱮ ᱮᱢ ᱠᱟᱱᱟ ᱱᱚᱜᱼᱚᱭ᱾ 1 ᱞᱟᱠᱷ ᱞᱮ ᱟᱴ ᱡᱚᱱ ᱞᱮ ᱦᱟᱹᱴᱤᱧ ᱠᱮᱫᱟ᱾ ᱠᱚᱢᱥᱚᱢ ᱠᱚᱢᱥᱚᱢ, ᱟᱨ ᱟᱡ ᱜᱮ 30,000 ᱤᱫᱤ ᱠᱮᱫᱟ, ᱢᱮᱱᱫᱟᱭ ᱥᱤᱨᱟᱝ ᱨᱮᱱ ᱯᱮᱭᱟ ᱯᱩᱱᱭᱟ ᱠᱚᱲᱟ ᱦᱮᱱᱟᱜ ᱠᱚᱛᱤᱧᱟ, ᱮᱢᱟ ᱠᱚ ᱦᱩᱭᱩᱜᱼᱟ, ᱟᱨ ᱜᱟᱹᱰᱤ ᱢᱮᱱᱟᱜᱼᱟ, ᱠᱷᱚᱨᱪᱟ ᱢᱮᱱᱟᱜᱼᱟ᱾ ᱨᱚᱢᱮᱥ ᱥᱟᱨ ᱯᱟᱥᱮᱡ 20,000 ᱜᱟᱱᱮ ᱮᱢᱟᱫᱮᱭᱟ ᱮᱱ ᱦᱤᱞᱳᱜ᱾ ᱤᱧ ᱫᱚ ᱢᱟᱛᱨᱚ ᱛᱤᱱᱟᱹᱜ, 6,000 ᱤᱧ ᱯᱟᱲᱟᱣ ᱮᱱᱟ᱾ 6,000 ᱟᱨ ᱜᱟᱹᱰᱤ ᱨᱮᱭᱟᱜ, ᱜᱟᱹᱰᱤ ᱧᱩᱛᱩᱢ ᱛᱮ 5,000, ᱛᱮ 11,000᱾ ᱟᱨ ᱦᱚᱲ ᱪᱟ ᱧᱩ ᱵᱟᱲᱟ ᱦᱚᱪᱚ ᱢᱚᱴᱟᱢᱩᱴᱤ ᱮᱱ ᱦᱤᱞᱳᱜ 15,000 ᱤᱧ ᱯᱟᱲᱟᱣ ᱮᱱᱟ ᱤᱧ ᱫᱚ᱾ ᱡᱟᱭ ᱢᱟᱨᱩ ᱠᱮᱫ ᱞᱮᱭᱟ ᱱᱤᱭᱟᱹ ᱵᱟᱨ ᱫᱩᱨᱜᱟᱹ ᱟᱨ ᱞᱚᱠᱠᱷᱤᱨᱟᱢ ᱫᱟᱨᱮ ᱦᱟᱭ᱾ ᱤᱱᱟᱹ ᱫᱩᱨᱜᱟᱹ ᱯᱟᱥᱮ 5 ᱞᱟᱠᱷ ᱮ ᱯᱟᱨᱚᱢ ᱠᱮᱫᱟ᱾ ᱵᱟᱠᱷᱟᱱ ᱫᱚ ᱵᱤᱢᱚᱞ ᱫᱟ ᱱᱤᱭᱟᱹ ᱵᱟᱨ ᱨᱮ ᱤᱭᱟᱹ ᱦᱚᱪᱚᱭᱮᱱᱟ ᱮᱠᱫᱚᱢ᱾ ᱵᱚᱠᱟᱭ ᱥᱟᱡᱟᱣ ᱠᱮᱫᱮᱭᱟ᱾ ᱟᱨ ᱵᱤᱢᱚᱞ ᱫᱟ ᱢᱟ ᱡᱮᱧᱡᱽᱞᱮ ᱵᱟᱲᱟ ᱦᱚᱲ ᱵᱟᱝ ᱠᱟᱱᱟᱭ᱾ ᱫᱩᱲᱩᱵ ᱛᱷᱤᱨ ᱮᱱᱟᱭ ᱮᱠᱫᱚᱢ ᱵᱤᱢᱚᱞ ᱫᱟ, ᱨᱟᱸᱜᱟᱣ ᱥᱮ ᱪᱮᱫ ᱢᱮᱱᱟᱜ ᱮᱱᱛᱮ, ᱫᱩᱲᱩᱵ ᱛᱷᱤᱨ ᱮᱱᱟᱭ, ᱤᱭᱟᱹ ᱵᱩ ᱢᱟ ᱥᱟᱨᱮᱱᱰᱟᱨ ᱤᱧ ᱫᱚ᱾ ᱚᱠᱚᱭ ᱪᱮᱫ ᱯᱮ ᱪᱤᱠᱟᱹᱭᱮᱫᱟ, ᱚᱠᱟ ᱥᱮᱫ ᱯᱮ ᱪᱟᱞᱟᱜ ᱠᱟᱱᱟ, ᱚᱠᱚᱭ ᱴᱷᱮᱡ ᱯᱮ ᱩᱴᱷᱟᱹᱣ ᱫᱟ, ᱩᱴᱷᱟᱹᱣ ᱯᱮ, ᱤᱧ ᱫᱚ ᱵᱟᱹᱱᱩᱧᱟ᱾ ᱟᱲᱟᱜ ᱜᱤᱰᱤ ᱛᱟᱭᱚᱢ ᱛᱮᱫᱚ ᱢᱟ᱾ ᱛᱟᱭᱚᱢ ᱛᱮ ᱱᱚᱣᱟᱴᱟᱜ ᱜᱨᱩᱯ ᱫᱚ ᱨᱚᱢᱮᱥ ᱛᱟᱞᱮ ᱟᱞᱮ ᱞᱮ ᱛᱟᱦᱮᱱᱟ, ᱦᱟᱱᱛᱮ ᱫᱮᱵᱤᱞᱟᱞ ᱛᱟᱠᱚ ᱫᱚ ᱡᱩᱫᱟᱹ ᱠᱚ ᱛᱟᱦᱮᱱᱟ᱾ ᱤᱞᱮᱠᱥᱚᱱ ᱞᱟᱦᱟ ᱨᱮ, ᱦᱮᱸ, ᱮᱱ ᱦᱤᱞᱳᱜ ᱫᱚᱞᱮ ᱜᱚᱴᱟ ᱞᱮ ᱜᱳᱞ ᱜᱳᱞ ᱜᱚᱴᱟ ᱞᱮ ᱫᱟᱬᱟ ᱟᱹᱪᱩᱨ ᱠᱮᱫᱟ᱾ ᱜᱚᱴᱟ ᱠᱚᱪᱩᱜᱟᱸᱣ, ᱤᱭᱟᱹ ᱪᱮᱫ ᱢᱮᱛᱟᱜᱼᱟ, ᱡᱚᱢᱫᱩᱣᱟᱹᱨ, ᱥᱚᱨᱟᱭᱵᱤᱞ ᱜᱚᱴᱟ᱾